ᱚᱵᱷᱤᱡᱟᱱ ᱟᱨ ᱥᱟᱞᱠᱷᱟᱱ ᱢᱩᱨᱢᱩᱣᱟᱜ ᱱᱮᱛᱨᱤᱛᱵ ᱛᱮ ᱵᱷᱟᱨᱚᱛ ᱨᱮᱭᱟᱜ ᱯᱟᱸᱪ ᱨᱟᱡᱽ ᱨᱮ, ᱵᱟᱝᱜᱟᱞ, ᱵᱤᱦᱟᱨ, ᱩᱲᱤᱥᱥᱟ, ᱟᱥᱟᱢ ᱟᱨ ᱡᱷᱟᱲᱠᱷᱚᱸᱰ ᱨᱮ ᱡᱟᱦᱟᱸ ᱟᱵᱚ ᱯᱨᱚᱛᱤᱴᱤ ᱡᱮᱞᱟ ᱥᱟᱥᱚᱠ ᱴᱷᱮᱡ, ᱰᱤᱮᱢ ᱥᱟᱦᱮᱵᱽ ᱟᱨ ᱯᱩᱞᱤᱥ ᱥᱩᱯᱟᱨ ᱴᱷᱮᱡ ᱡᱟᱦᱟᱸ ᱟᱵᱚ ᱢᱮᱢᱳᱨᱮᱱᱰᱟᱢ ᱠᱚᱯᱤ ᱵᱚ ᱪᱟᱞ ᱠᱮᱫᱟ, ᱯᱨᱚᱫᱟᱱ ᱠᱮᱫᱟ᱾ ᱟᱫᱚ ᱚᱱᱟ ᱞᱮᱠᱟ ᱛᱮᱜᱮ ᱟᱵᱚ ᱱᱚᱰᱮ ᱯᱩᱨᱩᱞᱤᱭᱟᱹ ᱡᱮᱞᱟ ᱨᱮᱦᱚᱸ ᱱᱚᱣᱟ ᱠᱟᱹᱢᱤ ᱦᱩᱭ ᱥᱟᱹᱛ ᱮᱱᱟ᱾ ᱟᱨ ᱛᱮᱦᱮᱧ ᱟᱵᱚ ᱩᱱᱠᱤᱱ ᱜᱚᱢᱠᱮ ᱥᱟᱞᱟᱜ ᱡᱟᱦᱟᱸ ᱟᱞᱳᱪᱚᱱᱟ ᱠᱟᱛᱮ ᱡᱟᱦᱟᱸ ᱵᱚ ᱵᱟᱰᱟᱭ ᱧᱟᱢ ᱠᱮᱫᱟ, ᱱᱚᱣᱟ ᱛᱟᱞᱟᱨᱮ ᱩᱱᱠᱤᱱ ᱜᱚᱢᱠᱮ ᱦᱚᱸᱠᱤᱱ ᱞᱟᱹᱭ ᱠᱮᱫᱟ ᱡᱮ ᱥᱟᱹᱨᱤᱜᱮ ᱱᱚᱣᱟ ᱫᱚ ᱟᱹᱫᱤᱵᱟᱹᱥᱤ ᱥᱚᱢᱟᱡᱽ ᱨᱮ ᱟᱹᱰᱤ ᱢᱟᱨᱟᱝ ᱠᱚᱞᱚᱝᱠᱚ, ᱵᱟᱹᱲᱤᱡ ᱡᱤᱱᱤᱥ ᱠᱟᱱᱟ᱾ ᱱᱚᱣᱟ ᱤᱫᱤ ᱠᱟᱛᱮ ᱟᱹᱫᱤᱵᱟᱹᱥᱤ ᱛᱤᱨᱞᱟᱹ ᱠᱚ, ᱢᱚᱦᱤᱞᱟ ᱠᱚ ᱥᱟᱹᱨᱤᱜᱮ ᱱᱤᱨᱡᱟᱛᱚᱱ, ᱫᱷᱚᱨᱥᱚᱱ, ᱠᱷᱩᱱ, ᱚᱛᱛᱟᱪᱟᱨ, ᱵᱤᱵᱷᱤᱱᱱᱚ ᱨᱚᱠᱚᱢ ᱢᱟᱱᱮ ᱯᱷᱟᱸᱫᱽ ᱨᱮᱵᱚᱱ ᱯᱷᱟᱸᱥᱟᱣ ᱛᱟᱦᱮᱱ ᱠᱟᱱᱟ᱾ ᱚᱱᱟ ᱨᱮᱱᱟᱜ ᱡᱚᱞᱚᱱᱛᱚ ᱯᱨᱚᱢᱟᱱ ᱦᱮᱱᱟᱜᱼᱟ, ᱟᱵᱚ ᱵᱚᱱ ᱧᱮᱞ ᱧᱟᱢ ᱮᱫᱟ, ᱡᱟᱦᱟᱸ ᱫᱚ 27 ᱚᱠᱴᱳᱵᱚᱨ ᱡᱳᱛᱤᱱ ᱢᱩᱨᱢᱩ ᱡᱷᱟᱲᱠᱷᱚᱸᱰ ᱨᱮᱱᱟᱜ ᱵᱳᱠᱟᱨᱳ ᱨᱮ, ᱡᱟᱦᱟᱸ ᱫᱚ ᱜᱚᱡ ᱠᱟᱛᱮ ᱦᱚᱸ ᱨᱮᱦᱟᱭ ᱵᱟᱠᱚ ᱮᱢᱟᱫᱮ, ᱡᱟᱦᱟᱸ ᱫᱚ ᱵᱤᱨ ᱵᱚᱥᱛᱨᱚ ᱠᱟᱛᱮ ᱜᱚᱴᱟ ᱟᱹᱛᱩ ᱠᱚ ᱜᱚᱦᱚᱲ ᱟᱹᱪᱩᱨ ᱠᱮᱫᱮᱭᱟ᱾ ᱟᱫᱚ ᱛᱮᱦᱮᱧ ᱟᱵᱚ ᱥᱟᱹᱨᱤᱜᱮ ᱱᱚᱣᱟ ᱟᱹᱫᱤᱵᱟᱹᱥᱤ ᱥᱚᱢᱟᱡᱽ ᱛᱟᱞᱟᱨᱮ ᱰᱟᱹᱱ ᱫᱚ ᱟᱹᱰᱤ ᱢᱟᱨᱟᱝ ᱵᱟᱹᱲᱤᱡ ᱡᱤᱱᱤᱥ ᱠᱟᱱᱟ, ᱠᱚᱞᱚᱝᱠᱚ ᱠᱟᱱᱟ᱾ ᱟᱫᱚ ᱱᱚᱣᱟ ᱦᱚᱛᱮᱡ ᱛᱮ ᱟᱵᱚ ᱯᱟᱸᱪ ᱨᱟᱡᱽ ᱨᱮᱱ ᱥᱟᱞᱟᱜ ᱛᱮ ᱱᱚᱣᱟ ᱵᱷᱟᱨᱚᱛ ᱫᱤᱥᱚᱢ, ᱮᱢᱚᱱ ᱠᱤ ᱵᱤᱥᱥᱚ ᱨᱮᱱ ᱟᱹᱫᱤᱵᱟᱹᱥᱤ ᱦᱚᱸ ᱛᱮᱦᱮᱧ, ᱟᱹᱫᱤᱵᱟᱹᱥᱤ ᱛᱤᱨᱞᱟᱹ ᱠᱚ, ᱢᱚᱦᱤᱞᱟ ᱠᱚ ᱟᱵᱚ ᱮᱵᱷᱮᱱᱚᱜ ᱦᱩᱭᱩᱜ ᱛᱟᱵᱚᱱᱟ᱾ ᱟᱨ ᱱᱚᱣᱟ ᱠᱟᱹᱢᱤ ᱨᱮ ᱟᱵᱚ ᱛᱮᱦᱮᱧ ᱜᱚᱲᱚᱜ ᱦᱩᱭᱩᱜ ᱛᱟᱵᱚᱱᱟ ᱥᱮᱵᱚ ᱜᱚᱲᱚᱜᱼᱟ᱾ ᱪᱮᱫᱟᱜ ᱥᱮ ᱛᱮᱦᱮᱧ ᱟᱹᱫᱤᱵᱟᱹᱥᱤ ᱢᱚᱦᱤᱞᱟ ᱫᱚ ᱡᱩᱜᱽ ᱡᱩᱜᱽ ᱫᱷᱚᱨᱮ ᱱᱚᱣᱟ ᱤᱫᱤ ᱠᱟᱛᱮ ᱰᱟᱹᱱ ᱨᱮᱱᱟᱜ ᱢᱟᱱᱮ ᱛᱚᱠᱢᱟ ᱟᱵᱚ ᱮᱢ ᱠᱟᱛᱮ ᱵᱤᱵᱷᱤᱱᱱᱚ ᱨᱚᱠᱚᱢ ᱵᱷᱟᱵᱽᱛᱮ ᱚᱛᱛᱟᱪᱟᱨ, ᱱᱤᱨᱡᱟᱛᱚᱱ, ᱫᱷᱚᱨᱥᱚᱱ ᱟᱨ ᱠᱚ ᱜᱚᱡ ᱮᱫ ᱵᱚᱱᱟ᱾ ᱚᱱᱟ ᱨᱮᱱ ᱥᱤᱠᱟᱨ ᱟᱵᱚ ᱵᱚ ᱦᱩᱭ ᱟᱠᱟᱱᱟ᱾ ᱟᱫᱚ ᱛᱮᱦᱮᱧ ᱟᱵᱚ ᱱᱟᱣᱟ ᱠᱩᱠᱢᱩ ᱥᱮ ᱱᱟᱣᱟ ᱡᱟᱱᱟᱢ ᱞᱮᱠᱟᱱ ᱦᱩᱫᱤᱥ ᱮ ᱩᱫᱩᱜ ᱟᱵᱚᱱ ᱠᱟᱱᱟ ᱮᱠᱢᱟᱛᱨᱚ ᱫᱤᱥᱚᱢ ᱜᱚᱢᱠᱮ, ᱡᱟᱦᱟᱸᱭ ᱫᱚ ᱡᱤᱣᱮᱫ ᱵᱚᱸᱜᱟ ᱯᱟᱹᱨᱥᱤ ᱡᱤᱛᱠᱟᱹᱨᱤᱭᱟᱹ᱾ ᱛᱮᱦᱮᱧ ᱱᱚᱣᱟ ᱥᱚᱛᱤᱫᱟᱦᱚ ᱯᱨᱚᱛᱷᱟ ᱞᱮᱠᱟᱱᱟᱜ ᱰᱟᱭᱱᱤ ᱯᱨᱚᱛᱷᱟ ᱟᱹᱫᱤᱵᱟᱹᱥᱤ ᱥᱚᱢᱟᱡᱽ ᱠᱷᱚᱱ ᱪᱟᱵᱟᱜ ᱞᱟᱹᱜᱤᱫ ᱛᱮ ᱛᱮᱦᱮᱧ ᱱᱚᱣᱟᱭ ᱠᱩᱨᱩᱢᱩᱴᱩ ᱟᱠᱟᱫᱟ᱾ ᱟᱫᱚ ᱡᱚᱛᱚ ᱦᱚᱲ ᱜᱮ ᱟᱵᱚ ᱛᱮᱦᱮᱧ ᱱᱚᱣᱟ ᱨᱮ ᱜᱚᱲᱚ ᱜᱚᱯᱚᱲᱚ ᱫᱚᱨᱠᱟᱨ ᱠᱟᱱ ᱛᱟᱵᱚᱱᱟ᱾ ᱴᱚᱞᱟ ᱯᱟᱲᱟ ᱨᱮ ᱱᱚᱣᱟ ᱤᱫᱤ ᱠᱟᱛᱮ ᱵᱤᱪᱟᱹᱨ ᱫᱚᱨᱠᱟᱨ ᱠᱟᱱ ᱛᱟᱵᱚᱱᱟ, ᱜᱟᱞᱢᱟᱨᱟᱣ ᱫᱚᱨᱠᱟᱨ ᱠᱟᱱ ᱛᱟᱵᱚᱱᱟ᱾ ᱟᱨ ᱟᱵᱚ ᱛᱮᱦᱮᱧ ᱱᱚᱣᱟ ᱨᱮᱱᱟᱜ ᱠᱟᱹᱢᱤ ᱦᱚᱨᱟ ᱨᱮ ᱞᱚᱜᱚᱱ ᱛᱮ ᱞᱚᱜᱚᱱ ᱪᱷᱩᱴᱟᱹᱜ ᱦᱩᱭᱩᱜ ᱛᱟᱵᱚᱱᱟ᱾ ᱟᱨ ᱵᱟᱠᱷᱟᱡ ᱫᱟᱨᱟᱭ ᱠᱟᱱ ᱫᱤᱱ ᱨᱮ ᱟᱵᱚ ᱟᱹᱫᱤᱵᱟᱹᱥᱤ ᱱᱚᱝᱠᱟᱱ ᱚᱱᱱᱭᱟᱭ ᱨᱮᱱ ᱥᱤᱠᱟᱨ ᱜᱮᱵᱚ ᱦᱩᱭᱩᱜᱼᱟ᱾ ᱟᱫᱚ ᱢᱟ ᱛᱮᱦᱮᱧ ᱡᱟᱦᱟᱸ ᱛᱤᱱᱟᱹᱜ ᱱᱚᱰᱮ ᱯᱩᱨᱩᱞᱤᱭᱟᱹ ᱡᱮᱞᱟ ᱨᱮᱱᱟᱜ ᱡᱚᱛᱚ ᱴᱚᱴᱷᱟ, ᱡᱚᱛᱚ ᱵᱞᱚᱠ, ᱡᱚᱛᱚ ᱟᱛᱳ ᱠᱷᱚᱱ ᱵᱚᱱ ᱦᱮᱡ ᱥᱮᱴᱮᱨ ᱟᱠᱟᱱ, ᱛᱮᱦᱮᱧ ᱱᱚᱣᱟ ᱵᱚ ᱟᱸᱡᱚᱢ ᱠᱮᱫᱟ᱾ ᱟᱨ ᱱᱩᱠᱤᱱ ᱜᱚᱢᱠᱮ ᱟᱵᱚ ᱠᱤᱱ ᱞᱟᱹᱭᱟᱫ ᱵᱚᱱᱟ ᱡᱮ ᱟᱯᱮ ᱡᱟᱦᱟᱸ ᱞᱮᱠᱟᱱ ᱥᱚᱦᱚᱡᱳᱜᱤᱛᱟ ᱯᱮ ᱠᱷᱚᱡᱚᱜ ᱠᱟᱱᱟ, ᱟᱞᱮ ᱡᱚᱛᱷᱟᱥᱟᱫᱷᱭᱚ ᱞᱮ ᱪᱮᱥᱴᱟᱭᱟ, ᱟᱯᱮ ᱞᱮ ᱜᱚᱲᱚ ᱟᱯᱮᱭᱟ ᱟᱨ ᱟᱵᱚ ᱱᱚᱣᱟ ᱡᱚᱛᱚ ᱠᱚᱛᱮ ᱵᱚ ᱠᱟᱹᱢᱤᱭᱟ᱾ ᱟᱫᱚ ᱚᱱᱟ ᱞᱮᱠᱟᱛᱮ ᱟᱵᱚ ᱡᱚᱛᱚ ᱦᱚᱲ ᱢᱟ ᱠᱟᱹᱢᱤ ᱨᱮ ᱜᱚᱲᱚ ᱵᱚ ᱛᱟᱦᱮᱱᱟ, ᱪᱷᱩᱴᱟᱹᱣ ᱵᱚ ᱛᱟᱦᱮᱱᱟ᱾ ᱟᱨ ᱱᱚᱣᱟ ᱨᱮᱱᱟᱜ ᱫᱚᱥᱟᱨ ᱞᱮᱠᱟᱛᱮ ᱡᱟᱦᱟᱸ ᱟᱵᱚᱣᱟᱜ ᱠᱟᱹᱢᱤ ᱦᱚᱨᱟ ᱱᱤᱛᱚᱜ ᱥᱟᱢᱟᱝ ᱨᱮ ᱥᱟᱯᱲᱟᱣ ᱢᱮᱱᱟᱜ ᱛᱟᱵᱚᱱᱟ, ᱱᱚᱣᱟ ᱠᱟᱹᱢᱤ ᱡᱚᱛᱚ ᱦᱚᱲ ᱵᱚ ᱪᱮᱥᱴᱟᱭᱟ ᱡᱮ ᱡᱚᱛᱚ ᱦᱚᱲ ᱱᱚᱣᱟ ᱵᱚ ᱥᱚᱯᱷᱚᱞ ᱫᱟᱲᱮᱭᱟᱜ ᱢᱟ᱾ ᱡᱟᱦᱟᱸ ᱫᱚ 16, 17 ᱟᱨ 18 ᱱᱚᱵᱷᱮᱢᱵᱚᱨ ᱟᱵᱚᱨᱮᱱ ᱯᱟᱸᱪ ᱨᱟᱡᱽᱡᱮ, বিহার, বেঙ্গল, উড়িষ্যা, আসাম, ঝাড়খণ্ড, জেলা শাসকের নিকট আমরা এক স্মারকলিপি প্রদান করলাম। বিষয় ছিল সতীদাহ প্রথার মতো ডাইনি প্রথা, আদিবাসী গ্রাম্য সমাজ ব্যাপী পুরানো আর ছোঁয়াচে মানসিকতার বিপজ্জনক অমানবীয় পরম্পরা, ইহাকে নিবারণ করিবার জন্য কিছু পরামর্শ এবং সহযোগিতার প্রার্থনা সম্বন্ধীয়। সতীদাহ প্রথা মতো ডাইনি প্রথা আদিবাসী গ্রাম্য সমাজে ঝাড়খণ্ড, বাঙ্গাল, বিহার, উড়িষ্যা, আসাম ইত্যাদি প্রান্তে আদিবাসী বহুল ক্ষেত্রে আর মূলত সান্তাল সমাজে বৃহৎ স্তর পর্যন্ত প্রসারিত। আদিবাসী সেঙ্গেল অভিযান বিগত দুই দশকেরও বেশি সময় ধরিয়া আদিবাসী সশক্তিকরণের কার্যে কর্মরত রহিয়াছে। আশা অনুসারে এই অন্ধবিশ্বাস হইতে বহু আদিবাসী গ্রাম্য সমাজে বিকৃত মানসিকতার প্রতিফলন দেখা যাইতেছে। কেননা ডাইনি, হিংসা, হত্যা, প্রতারণা ইত্যাদি ঘটনার পিছনে ঘটিত আদিবাসী মহিলাদের উপর হত্যা, হিংসা, বিবস্ত্র করে গ্রামে ঘোরানো, দুষ্কর্ম করা, মলমূত্র খাওয়ানো ইত্যাদি বিরুদ্ধে অধিকাংশ শিক্ষিত অশিক্ষিত আদিবাসী পুরুষ মহিলা নীরব থাকেন। অধিকাংশ সামাজিক সংগঠনের নেতা আর আদিবাসী স্বশাসনের প্রধানরাও এমন ভীত পৈশাচিক অমানবিক কুকীর্তির বিরোধিতা করিবার পরিবর্তে পরোক্ষভাবে সহযোগিতা করিতে দেখা যায়। যেখানে সংবিধান কানুন দ্বারা সঞ্চালিত ভারতীয় জনজীবন মানবীয় গরিমা, ন্যায় আর শান্তির পথে আতঙ্কবাদী হামলার মতো অনেক বড় চ্যালেঞ্জ। এই ঈর্ষা, স্বার্থ, বদলা নেওয়ার ভাবনা, জমি জায়গা জবরদখল করিবার আর এরকম ঘটে আসছে। অতএব আশা সমস্ত জেলায় পুলিশ প্রশাসনের মারফত সরকারের নিকট ডাইনি প্রথা সমূলে সমাপ্ত করিবার জন্য কিছু পরামর্শ প্রদান করিয়া সহযোগিতার কামনা করিতেছে। আমরা সিভিল সোসাইটি, সমস্ত সামাজিক রাজনৈতিক সংগঠন, বার অ্যাসোসিয়েশন, মিডিয়া, বুদ্ধিজীবী আর প্রবীণ নাগরিকদের নিকট সহযোগিতার অপেক্ষা রাখছি। এই কথা আমরা ডিএম এর সামনে প্রস্তাব রাখলাম এবং এর সাথে সাথে পাঁচ প্রমুখ পরামর্শ দিলাম। নম্বর 1, সামগ্রিক জরিমানা। যে গ্রামে আদিবাসীদের উপর ডাইনি কথা, ডাইনি অপবাদ